ᱥᱟᱱᱛᱟᱲᱤ ᱥᱟᱶᱛᱟ ᱟᱹᱨᱤ ᱪᱮᱱᱮᱞ ᱯᱟᱦᱴᱟ ᱠᱷᱚᱱ ᱟᱹᱞᱤᱧ ᱜᱮ ᱨᱟᱡᱽᱠᱤᱥᱳᱨ ᱴᱩᱰᱩ, ᱥᱮᱬᱟ ᱠᱚᱫᱚ ᱢᱟᱱᱚᱛ ᱜᱚᱰ ᱟᱨ ᱠᱟᱹᱴᱤᱡ ᱠᱚᱫᱚ ᱞᱟᱥᱟᱬᱦᱮᱫ ᱡᱚᱦᱟᱨ᱾ ᱛᱮᱦᱮᱧ ᱟᱯᱮ ᱠᱚ ᱛᱟᱞᱟᱨᱮ ᱡᱤᱞᱤᱧ ᱰᱟᱦᱟᱨ ᱠᱟᱹᱢᱤ ᱦᱚᱨᱟ ᱨᱮᱱᱟᱜ ᱤᱧ ᱩᱪᱷᱟᱹᱱᱮᱫ ᱛᱟᱵᱚᱱᱟ᱾ ᱛᱚᱵᱮ ᱡᱤᱞᱤᱧ ᱰᱟᱦᱟᱨ ᱠᱟᱹᱢᱤ ᱦᱚᱨᱟ ᱨᱮᱱᱟᱜ ᱯᱩᱭᱞᱩ ᱠᱟᱹᱢᱤ ᱫᱚ ᱦᱩᱭᱩᱜ ᱠᱟᱱᱟ, ᱛᱤᱱ ᱡᱚᱠᱷᱟ ᱵᱚᱱ ᱪᱟᱞᱟᱜᱼᱟ, ᱚᱱᱟ ᱢᱟᱲᱟᱝ ᱨᱮ ᱟᱵᱚ ᱥᱤᱢ ᱵᱚᱱ ᱠᱩᱴᱟᱹᱢ ᱠᱚᱣᱟ᱾ ᱢᱮᱱᱠᱷᱟᱱ ᱱᱚᱣᱟ ᱥᱤᱢ ᱠᱩᱴᱟᱹᱢ ᱨᱮ ᱛᱤᱱᱟᱹᱜ ᱜᱟᱱ ᱴᱷᱟᱶ ᱠᱚᱨᱮ ᱪᱚᱝ ᱧᱮᱞᱚᱜᱚᱜᱼᱟ, ᱚᱠᱚᱭ ᱠᱚ ᱵᱷᱟᱸᱰᱟᱱ ᱠᱚ ᱩᱢᱩᱜ ᱠᱟᱱᱟ, ᱩᱱᱠᱩ ᱫᱚ ᱡᱤᱞᱤᱧ ᱰᱟᱦᱟᱨ ᱪᱟᱞᱟᱜ ᱡᱚᱠᱷᱟ ᱯᱮᱭᱟ ᱥᱤᱢ ᱠᱚ ᱠᱩᱴᱟᱹᱢᱮᱫ ᱠᱚᱣᱟ᱾ ᱟᱨ ᱚᱠᱚᱭ ᱠᱚ ᱵᱷᱟᱸᱰᱟᱱ ᱵᱟᱠᱚ ᱩᱢᱩᱜ ᱠᱟᱱᱟ, ᱩᱱᱠᱩ ᱫᱚ ᱡᱤᱞᱤᱧ ᱰᱟᱦᱟᱨ ᱪᱟᱞᱟᱜ ᱡᱚᱠᱷᱟ ᱫᱚ ᱢᱤᱫᱴᱟᱝ ᱥᱤᱢ ᱜᱮᱠᱚ ᱠᱩᱴᱟᱹᱢᱮᱫ ᱠᱚᱣᱟ᱾ ᱛᱚᱵᱮ ᱠᱷᱟᱱ ᱱᱤᱛᱚᱜ ᱟᱞᱮ ᱱᱚᱣᱟ ᱪᱟᱸᱫᱤᱯᱩᱨ ᱟᱨ ᱵᱟᱝ ᱛᱤᱱᱟᱹᱜ ᱡᱟᱭᱜᱟ ᱠᱚᱨᱮ ᱚᱠᱟ ᱵᱷᱟᱸᱰᱟᱱ ᱠᱚ ᱩᱢᱩᱜ ᱠᱟᱱᱟ ᱟᱨ ᱡᱤᱞᱤᱧ ᱰᱟᱦᱟᱨ ᱪᱟᱞᱟᱜ ᱡᱚᱠᱷᱟ ᱯᱮᱭᱟ ᱥᱤᱢ ᱠᱚ ᱠᱩᱴᱟᱹᱢᱮᱫ ᱠᱚᱣᱟ, ᱛᱚᱵᱮ ᱠᱷᱟᱱ ᱚᱱᱟ ᱨᱮᱱᱟᱜ ᱜᱮ ᱱᱤᱛᱚᱜ ᱱᱚᱣᱟ ᱡᱤᱞᱤᱧ ᱰᱟᱦᱟᱨ ᱪᱟᱞᱟᱜ ᱡᱚᱠᱷᱟ ᱥᱤᱢ ᱠᱩᱴᱟᱹᱢ ᱵᱟᱠᱷᱮᱬ ᱞᱤᱧ ᱩᱪᱷᱟᱹᱱᱮᱜᱼᱟ᱾ ᱢᱮᱱᱠᱷᱟᱱ ᱯᱮ ᱡᱚᱠᱷᱟ ᱫᱚ ᱯᱮ ᱴᱷᱟᱶ ᱨᱮ ᱚᱠᱟ ᱵᱟᱠᱷᱮᱬ ᱦᱩᱭᱩᱜ ᱠᱟᱱᱟ, ᱚᱱᱟ ᱫᱚ ᱵᱟᱹᱞᱤᱧ ᱥᱚᱫᱚᱨᱮᱜᱼᱟ᱾ ᱟᱨ ᱵᱟᱠᱷᱮᱬ ᱢᱟ ᱢᱤᱫᱴᱟᱝ ᱜᱮᱭᱟ, ᱢᱮᱱᱠᱷᱟᱱ ᱢᱟᱨᱟᱝ ᱵᱩᱨᱩ ᱴᱷᱮᱱ ᱚᱠᱟ ᱵᱟᱠᱷᱮᱬᱚᱜ ᱠᱟᱱᱟ, ᱚᱱᱟ ᱜᱮ ᱦᱟᱸᱜ ᱞᱤᱧ ᱵᱟᱠᱷᱮᱬᱮᱫ ᱛᱟᱵᱚᱱᱟ᱾ ᱟᱨ ᱱᱚᱣᱟ ᱵᱟᱠᱷᱮᱬ ᱟᱸᱡᱚᱢ ᱠᱟᱛᱮ ᱠᱩᱥᱤᱭᱟᱜ ᱛᱟᱵᱚᱱ ᱠᱷᱟᱱ ᱞᱟᱭᱤᱠ ᱛᱟᱵᱚᱱ ᱯᱮ, ᱠᱚᱢᱮᱱᱴᱥ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱠᱷᱟᱱᱤᱧ ᱮᱦᱚᱵᱮᱫ ᱛᱟᱵᱚᱱᱟ᱾ ᱢᱟᱨᱟᱝ ᱵᱩᱨᱩ ᱴᱷᱮᱱ ᱚᱠᱟ ᱛᱤᱠᱤ ᱪᱟᱣᱞᱮ ᱨᱮ ᱦᱟᱸᱜ ᱯᱩᱸᱰ ᱥᱤᱢ ᱵᱚᱱ ᱟᱹᱛᱤᱧᱮ ᱠᱟᱱᱟ, ᱚᱱᱟᱜᱤᱧ ᱵᱟᱠᱷᱮᱬᱮᱫ ᱛᱟᱵᱚᱱᱟ᱾ ᱡᱚᱦᱟᱨ ᱜᱚᱸᱥᱟᱭ ᱢᱟᱨᱟᱝ ᱵᱩᱨᱩ, ᱱᱮ ᱮᱱᱫᱚ ᱩᱢᱩᱠᱤ ᱵᱟᱵᱟ ᱟᱨ ᱵᱟᱝ ᱟᱭᱳᱣᱟᱜ ᱡᱤᱞᱤᱧ ᱰᱟᱦᱟᱨ ᱥᱮᱱᱚᱜ ᱠᱷᱟᱹᱛᱤᱨ ᱛᱮ ᱥᱤᱢ ᱯᱤᱭᱟᱹᱵ ᱞᱮ ᱮᱢᱟᱢ ᱠᱟᱱ, ᱪᱟᱞᱟᱢ ᱠᱟᱱ, ᱱᱩᱭ ᱜᱮ ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱢ ᱜᱚᱸᱥᱟᱭ᱾ ᱱᱮ ᱮᱱᱫᱚ ᱟᱢᱟᱜ ᱤᱛᱟᱹ ᱟᱞᱮ ᱦᱚᱸᱞᱮ ᱡᱚᱢᱟᱞᱮ, ᱦᱟᱣᱟᱞᱮ, ᱞᱟᱡ ᱦᱟᱹᱥᱩ, ᱵᱚᱦᱚᱜ ᱦᱟᱹᱥᱩ ᱟᱞᱚᱢ ᱥᱤᱨᱡᱟᱹᱣ ᱦᱚᱪᱚᱭᱟ, ᱵᱤᱨᱡᱟᱹᱣ ᱦᱚᱪᱚᱭᱟ᱾ ᱛᱚᱵᱮ ᱠᱷᱟᱱ ᱡᱟᱹᱛᱨᱤ ᱵᱟᱵᱟ, ᱟᱹᱜᱩᱣᱟᱹᱱ ᱵᱟᱵᱟ, ᱢᱩᱴᱷᱤᱭᱟᱹ ᱵᱟᱵᱟ, ᱩᱢᱩᱠᱤᱭᱟᱜ ᱡᱟᱝ ᱵᱟᱦᱟ ᱤᱫᱤ ᱠᱟᱛᱮ ᱡᱤᱞᱤᱧ ᱦᱚᱨᱛᱮ ᱛᱟᱲᱟᱢ ᱛᱮᱠᱚ ᱪᱟᱞᱟᱜ ᱠᱟᱱᱟ᱾ ᱦᱚᱨ ᱠᱚᱨᱮ ᱫᱟᱜ ᱛᱮᱛᱟᱝ, ᱫᱟᱠᱟ ᱨᱮᱸᱜᱮᱡ, ᱧᱩᱭᱟᱠᱚ, ᱦᱟᱣᱟᱠᱚ, ᱡᱚᱢᱟᱠᱚ, ᱞᱟᱡ ᱦᱟᱹᱥᱩ, ᱵᱚᱦᱚᱜ ᱦᱟᱹᱥᱩ ᱟᱞᱚᱢ ᱥᱤᱨᱡᱟᱹᱣ ᱦᱚᱪᱚᱭᱟ, ᱵᱤᱨᱡᱟᱹᱣ ᱦᱚᱪᱚᱭᱟ᱾ ᱛᱚᱵᱮ ᱠᱷᱟᱱ ᱫᱮ ᱮᱱᱫᱚ ᱥᱟᱺᱜᱤᱧ ᱦᱚᱨ ᱨᱮ ᱰᱮᱨᱟ ᱟᱠᱚ, ᱜᱤᱛᱤᱡ ᱟᱠᱚ, ᱡᱤᱨᱟᱹᱣ ᱟᱠᱚ, ᱫᱩᱲᱩᱵ ᱟᱠᱚ, ᱴᱟᱴᱠᱟ ᱟᱞᱚ, ᱵᱷᱤᱞᱠᱤ ᱟᱞᱚ, ᱦᱟᱲᱟᱜ ᱟᱞᱚ, ᱛᱚᱦᱚᱫ ᱟᱞᱚ, ᱵᱤᱧ ᱠᱚ, ᱠᱤᱫᱤᱧ ᱠᱚ, ᱞᱮᱱ ᱠᱟᱠᱚ, ᱛᱮᱱ ᱠᱟᱠᱚ, ᱛᱮᱱ ᱠᱟᱠᱚ, ᱫᱟᱨᱟᱢ ᱠᱟᱠᱚᱣᱟᱢ, ᱛᱚᱵᱮ ᱠᱷᱟᱱ ᱫᱮ ᱮᱱᱫᱚ ᱦᱚᱭ ᱜᱮ ᱢᱮᱲᱦᱮᱫ ᱛᱤ, ᱢᱮᱲᱦᱮᱫ ᱡᱟᱸᱜᱟ ᱛᱮ ᱥᱟᱺᱜᱤᱧ ᱦᱚᱨ ᱠᱚ ᱪᱟᱞᱟᱜ ᱠᱟᱱᱟ᱾ ᱩᱢᱩᱠᱤ ᱵᱟᱵᱟ ᱡᱟᱝ ᱵᱟᱦᱟ ᱤᱫᱤ ᱠᱟᱛᱮ ᱩᱱᱠᱩ ᱫᱚ ᱟᱹᱭᱩᱨ ᱤᱫᱤ, ᱥᱩᱛᱩᱜ ᱤᱫᱤ ᱠᱟᱠᱚᱣᱟᱢ ᱱᱟᱹᱭ ᱜᱷᱟᱴ ᱛᱮ, ᱛᱚᱵᱮ ᱠᱷᱟᱱ ᱜᱚᱸᱥᱟᱭ᱾ ᱢᱟ, ᱟᱫᱚ ᱱᱚᱣᱟ ᱢᱟᱨᱟᱝ ᱵᱩᱨᱩ ᱴᱷᱮᱱ ᱚᱠᱟ ᱵᱟᱠᱷᱮᱬ ᱠᱟᱛᱷᱟ, ᱚᱱᱟ ᱫᱚ ᱦᱟᱸᱜ ᱞᱤᱧ ᱵᱟᱠᱷᱮᱬ ᱠᱮᱜᱼᱟ᱾ ᱟᱨ ᱩᱢᱩᱠᱤ ᱡᱟᱭᱜᱟ, ᱚᱠᱟ ᱩᱢᱩᱠᱤ ᱵᱟᱵᱟ ᱟᱨ ᱵᱟᱝ ᱟᱭᱳᱧ ᱢᱮᱱ ᱟᱠᱟᱫ ᱛᱟᱵᱚᱱᱟ, ᱚᱱᱟ ᱡᱟᱭᱜᱟ ᱨᱮᱫᱚ ᱟᱵᱚ ᱵᱟᱵᱟᱣᱟᱜ ᱧᱩᱛᱩᱢ ᱯᱮ ᱞᱟᱹᱭ ᱛᱟᱵᱚᱱᱟ, ᱟᱨ ᱟᱭᱳ ᱠᱷᱟᱱ ᱫᱚ ᱟᱭᱳᱣᱟᱜ ᱧᱩᱛᱩᱢ ᱯᱮ ᱞᱟᱹᱭ ᱛᱟᱵᱚᱱᱟ᱾ ᱫᱚᱥᱟᱨ ᱫᱚ ᱯᱩᱨᱩᱫᱷᱩᱞ ᱵᱟᱵᱟ ᱛᱟᱠᱚ ᱴᱷᱮᱱ ᱚᱠᱚᱭ ᱥᱤᱢ ᱵᱚᱱ ᱠᱩᱴᱟᱹᱢᱮᱭᱟ? ᱚᱱᱟ ᱛᱤᱠᱤ ᱪᱟᱣᱞᱮ ᱨᱮ, ᱩᱱᱤ ᱫᱚ ᱦᱩᱭᱩᱜ ᱠᱟᱱᱟ ᱟᱨᱟᱜ ᱥᱤᱢ᱾ ᱟᱨ ᱜᱚᱡ ᱟᱠᱟᱱ, ᱜᱩᱨ ᱟᱠᱟᱱᱤᱡ ᱟᱨ ᱵᱟᱝ ᱚᱠᱚᱭ ᱡᱤᱞᱤᱧ ᱰᱟᱦᱟᱨ ᱛᱮᱵᱚᱱ ᱤᱫᱤᱭᱮ ᱠᱟᱱᱟ, ᱩᱱᱤᱭᱟᱜ ᱧᱩᱛᱩᱢ ᱞᱟᱹᱭ ᱠᱟᱛᱮ ᱚᱱᱠᱟ ᱜᱮᱯᱮ ᱵᱟᱠᱷᱮᱬ ᱛᱟᱵᱚᱱ᱾ ᱵᱟᱠᱷᱮᱬ ᱫᱚ ᱦᱟᱸᱜ ᱡᱚᱛᱚ ᱜᱮ ᱢᱤᱫ ᱨᱚᱠᱚᱢ ᱜᱮ, ᱠᱷᱟᱹᱞᱤ ᱧᱩᱛᱩᱢ ᱛᱮᱫ ᱜᱮ ᱵᱷᱮᱜᱟᱨ ᱛᱟᱵᱚᱱᱟ᱾ ᱢᱟᱨᱟᱝ ᱵᱩᱨᱩ ᱴᱷᱮᱱ, ᱯᱩᱨᱩᱫᱷᱩᱞ ᱵᱟᱵᱟ ᱠᱚᱴᱷᱮᱱ, ᱟᱨ ᱚᱠᱚᱭ ᱧᱩᱛᱩᱢ ᱛᱮ ᱡᱤᱞᱤᱧ ᱰᱟᱦᱟᱨ ᱵᱚᱱ ᱪᱟᱞᱟᱜ ᱠᱟᱱᱟ, ᱩᱱᱤᱭᱟᱜ ᱧᱩᱛᱩᱢ ᱛᱮ᱾ ᱛᱤᱱ ᱡᱚᱠᱷᱟ ᱱᱤᱭᱟᱹ ᱛᱟᱭᱱᱚᱢ, ᱥᱤᱢ ᱠᱩᱴᱟᱹᱢ ᱛᱟᱭᱱᱚᱢ, ᱦᱟᱺᱰᱤ ᱵᱚᱱ ᱪᱚᱰᱚᱨᱟ, ᱦᱟᱺᱰᱤ ᱵᱚᱱ ᱵᱚᱸᱜᱟᱭᱟ, ᱩᱱ ᱡᱚᱠᱷᱟ ᱫᱚ ᱚᱠᱟᱨᱮ CMPF ᱞᱤᱧ ᱢᱮᱱ ᱟᱠᱟᱫᱼᱟ, ᱚᱱᱟ ᱡᱟᱭᱜᱟ ᱨᱮᱫᱚ ᱟᱯᱮ ᱫᱚ ᱡᱷᱟᱨ ᱫᱟᱜ, ᱛᱟᱯᱟᱝ ᱫᱟᱜ ᱯᱮ ᱞᱟᱹᱭ ᱛᱟᱵᱚᱱ᱾ ᱤᱱᱟᱹ ᱛᱟᱭᱱᱚᱢ ᱜᱤᱰᱤ ᱛᱚᱨᱟ ᱫᱟᱠᱟ ᱛᱤᱱ ᱡᱚᱠᱷᱟ ᱵᱚᱱ ᱵᱚᱸᱜᱟᱭᱟ, ᱚᱱᱟ ᱡᱟᱭᱜᱟ ᱨᱮᱫᱚ ᱥᱤᱢ ᱠᱩᱴᱟᱹᱢ ᱚᱠᱟᱨᱤᱧ ᱞᱟᱹᱭ ᱠᱟᱜᱼᱟ, ᱚᱱᱟ ᱡᱟᱭᱜᱟ ᱨᱮᱫᱚ ᱜᱤᱰᱤ ᱛᱚᱨᱟ ᱫᱟᱠᱟ ᱢᱮᱱᱛᱮ ᱯᱮ ᱞᱟᱹᱭ ᱛᱟᱵᱚᱱ᱾ ᱱᱚᱰᱮ ᱱᱚᱣᱟ ᱡᱤᱞᱤᱧ ᱰᱟᱦᱟᱨ ᱪᱟᱞᱟᱜ ᱛᱟᱭᱱᱚᱢ ᱛᱤᱱ ᱡᱚᱠᱷᱟ ᱟᱵᱚ ᱫᱩᱨᱤᱵᱽ ᱡᱟᱝ ᱦᱟᱸᱜ ᱟᱨ ᱵᱟᱝ ᱡᱟᱝ ᱵᱟᱦᱟ ᱵᱚᱱ ᱩᱴᱠᱟᱹᱣ ᱜᱮᱭᱟ, ᱩᱱ ᱡᱚᱠᱷᱟ ᱚᱱᱟ ᱤᱫᱤ ᱡᱚᱠᱷᱟ ᱚᱠᱟ ᱥᱮᱨᱮᱧ ᱢᱮᱱᱟᱜᱼᱟ, ᱱᱚᱣᱟ ᱫᱚ, ᱚᱱᱟ ᱥᱮᱨᱮᱧ ᱫᱚ ᱱᱚᱣᱟ ᱛᱟᱭᱱᱚᱢ ᱛᱮᱞᱤᱧ ᱩᱪᱷᱟᱹᱱ ᱛᱟᱵᱚᱱᱟ᱾ ᱛᱟᱺᱜᱤ ᱛᱟᱲᱟᱜ ᱨᱮ ᱛᱟᱦᱮᱸ ᱠᱚᱜ ᱛᱟᱵᱚᱱ ᱯᱮ᱾ ᱱᱤᱭᱟᱹ ᱛᱟᱭᱱᱚᱢ ᱫᱚ ᱚᱱᱟ ᱡᱤᱞᱤᱧ ᱰᱟᱦᱟᱨ ᱪᱟᱞᱟᱜ ᱡᱚᱠᱷᱟᱜᱟᱜ ᱥᱮᱨᱮᱧ, ᱚᱱᱟ ᱜᱮ ᱦᱟᱸᱜ ᱞᱤᱧ ᱩᱪᱷᱟᱹᱱ ᱛᱟᱵᱚᱱᱟ᱾ ᱟᱨ ᱤᱱᱟᱹ ᱛᱟᱭᱱᱚᱢ ᱟᱵᱚ ᱡᱤᱞᱤᱧ ᱰᱟᱦᱟᱨ ᱟᱨ ᱵᱟᱝ ᱦᱟᱸᱰᱮ ᱱᱟᱹᱭ ᱜᱷᱟᱴ ᱵᱚᱱ ᱥᱮᱴᱮᱨ ᱞᱮᱱᱠᱷᱟᱱ ᱚᱠᱟ ᱯᱤᱸᱰ ᱵᱚᱸᱜᱟ ᱵᱟᱠᱷᱮᱬ ᱢᱮᱱᱟᱜᱼᱟ, ᱱᱚᱣᱟ ᱛᱟᱭᱱᱚᱢ ᱦᱚᱸ ᱞᱤᱧ ᱩᱪᱷᱟᱹᱱ ᱛᱟᱵᱚᱱᱟ᱾ ᱢᱟ ᱟᱫᱚ ᱱᱚᱣᱟ ᱟᱸᱡᱚᱢ ᱠᱟᱛᱮ ᱠᱩᱥᱤᱭᱟᱜ ᱛᱟᱵᱚᱱ ᱠᱷᱟᱱ ᱯᱮ ᱞᱟᱭᱤᱠ ᱯᱮ, ᱠᱚᱢᱮᱱᱴᱥ ᱯᱮ, ᱥᱟᱵᱥᱠᱨᱟᱭᱤᱵ ᱛᱟᱵᱚᱱ ᱯᱮ᱾ ᱟᱹᱞᱤᱧ ᱜᱮ ᱨᱟᱡᱽᱠᱤᱥᱳᱨ ᱴᱩᱰᱩ᱾ ᱥᱮᱬᱟ ᱠᱚᱫᱚ ᱢᱟᱱᱚᱛ ᱜᱚᱰ ᱟᱨ ᱠᱟᱹᱴᱤᱡ ᱠᱚᱫᱚ ᱞᱟᱥᱟᱬᱦᱮᱫ ᱡᱚᱦᱟᱨ᱾ ᱢᱟ ᱟᱫᱚ ᱛᱟᱺᱜᱤ ᱛᱟᱲᱟᱜ ᱨᱮ ᱛᱟᱦᱮᱸ ᱠᱚᱜ ᱛᱟᱵᱚᱱ ᱯᱮ᱾